ᱚᱵᱷᱤᱭᱟᱱ ᱠᱮᱱᱫᱨᱤᱭᱚ ᱥᱚᱝᱭᱳᱡᱚᱠ᱾ ᱛᱚ ᱛᱮᱦᱮᱧ ᱱᱚᱜᱼᱚᱭ ᱡᱟᱦᱟᱸ ᱵᱟᱝᱠᱟ ᱵᱩᱨᱩ, ᱛᱚ ᱵᱟᱝᱠᱟ ᱵᱩᱨᱩ ᱨᱮ ᱱᱚᱣᱟ ᱡᱟᱦᱟᱸ ᱛᱮᱦᱮᱧ ᱟᱵᱚ ᱵᱚᱱ ᱫᱩᱯᱲᱩᱵ ᱵᱚᱱ ᱫᱚᱦᱚ ᱟᱠᱟᱫᱼᱟ, ᱩᱲᱤᱥᱥᱟ ᱯᱚᱱᱚᱛ ᱥᱮᱫ ᱠᱷᱚᱱ, ᱱᱚᱰᱮᱱᱟᱜ ᱴᱤᱢ ᱥᱮᱫ ᱠᱷᱚᱱ, ᱟᱫᱚ ᱚᱱᱟ ᱞᱮᱠᱟᱛᱮ ᱡᱟᱦᱟᱸ ᱜᱮ ᱱᱚᱣᱟ ᱛᱮᱦᱮᱧᱟᱜ ᱫᱩᱯᱲᱩᱵ ᱵᱚᱱ ᱥᱮᱴᱮᱨ ᱟᱠᱟᱱᱟ ᱡᱚᱛᱚ ᱠᱚᱜᱮ᱾ ᱥᱮᱴᱮᱨ ᱟᱠᱟᱱᱟ᱾ ᱤᱧ ᱵᱤᱱᱚᱭ ᱢᱩᱨᱢᱩ, ᱛᱚ ᱱᱚᱜᱼᱚᱭ ᱱᱚᱣᱟ ᱟᱵᱚ ᱱᱟᱣᱟ ᱠᱟᱛᱷᱟ ᱫᱚ ᱵᱟᱝ ᱠᱟᱱᱟ᱾ ᱟᱵᱚ ᱜᱚᱢᱠᱮᱭᱟᱜ ᱡᱟᱦᱟᱸ ᱫᱚ ᱵᱤᱪᱟᱨ ᱫᱷᱟᱨᱟ, ᱱᱚᱣᱟ ᱵᱤᱪᱟᱨ ᱫᱷᱟᱨᱟ ᱫᱚ ᱜᱚᱴᱟ ᱯᱟᱥᱱᱟᱣ ᱯᱟᱥᱱᱟᱣ ᱠᱟᱛᱮ ᱱᱚᱜᱼᱚᱭ ᱟᱹᱰᱤᱜᱟᱱ, ᱟᱹᱰᱤᱜᱟᱱ ᱵᱚᱱ ᱥᱮᱪᱮᱫ, ᱟᱹᱰᱤᱜᱟᱱ ᱵᱚᱱ ᱡᱤᱛᱠᱟᱹᱨ ᱟᱠᱟᱱᱟ᱾ ᱡᱟᱦᱟᱸ ᱞᱮᱠᱟ ᱦᱟᱥᱟ ᱨᱮᱭᱟᱜ ᱠᱟᱛᱷᱟ ᱦᱚᱸ ᱥᱮ ᱟᱹᱰᱤ ᱞᱮᱠᱟᱱᱟᱜ᱾ ᱟᱫᱚ ᱜᱚᱢᱠᱮᱭᱟᱜ ᱵᱤᱪᱟᱹᱨ ᱫᱚ ᱱᱚᱣᱟ ᱞᱮᱠᱟᱛᱮ, ᱡᱟᱦᱟᱸ ᱜᱮ ᱱᱚᱜᱼᱚᱭ ᱟᱵᱚ ᱵᱤᱪᱟᱹᱨ ᱡᱟᱦᱟᱸᱭ ᱞᱟᱹᱭ ᱟᱠᱟᱫ, ᱚᱱᱟ ᱠᱚᱜᱮ ᱵᱚᱱ ᱦᱟᱹᱴᱤᱧᱮᱜᱼᱟ᱾ ᱟᱨ ᱵᱚᱱ ᱵᱟᱲᱟᱭ ᱠᱮᱜᱼᱟ ᱡᱮ ᱜᱚᱢᱠᱮ ᱫᱚ ᱢᱤᱫᱴᱮᱱ ᱥᱟᱠᱥᱮᱥᱯᱷᱩᱞ ᱞᱤᱰᱟᱨ ᱠᱟᱱᱟᱭ᱾ ᱩᱱᱤ ᱫᱚ ᱟᱹᱭᱩᱨᱤᱭᱟᱹ ᱠᱟᱱᱟᱭ, ᱩᱱᱤ ᱫᱚ ᱵᱚᱸᱜᱟ ᱠᱟᱱᱟᱭ, ᱦᱚᱨᱮ ᱩᱫᱩᱜᱮᱜᱼᱟᱭ, ᱵᱤᱪᱟᱹᱨ ᱩᱫᱩᱜᱮᱜᱼᱟᱭ᱾ ᱟᱨ ᱚᱱᱟ ᱞᱮᱠᱟᱛᱮ ᱱᱩᱭ ᱫᱚ ᱡᱤᱛᱠᱟᱹᱨᱤᱭᱟᱹ ᱠᱟᱱᱟᱭ ᱵᱚᱱ ᱢᱮᱱ ᱠᱮᱫᱟ᱾ ᱟᱫᱚ ᱜᱚᱢᱠᱮ ᱛᱤᱠᱤᱱᱟᱜ ᱩᱭᱦᱟᱹᱨ ᱫᱚ ᱢᱤᱫᱴᱮᱱ ᱟᱹᱰᱤ ᱥᱮᱬᱟ ᱩᱭᱦᱟᱹᱨ ᱠᱟᱱᱟ᱾ ᱜᱚᱢᱠᱮ ᱛᱤᱠᱤᱱ ᱫᱚ ᱟᱵᱚ ᱡᱟᱦᱟᱸ ᱜᱮ ᱱᱚᱜᱼᱚᱭ ᱵᱚᱱ ᱧᱮᱞ ᱧᱟᱢᱮᱫ ᱠᱤᱱᱟ, ᱞᱮᱠᱤᱱ ᱟᱹᱠᱤᱱ ᱠᱤᱱ ᱩᱭᱦᱟᱹᱨᱮᱜᱼᱟ ᱪᱮ ᱱᱩᱠᱩ ᱫᱚ ᱯᱩᱨᱟᱹ ᱟᱵᱚᱨᱤᱡ ᱜᱤᱫᱽᱨᱟᱹ ᱞᱮᱠᱟ ᱪᱮ ᱟᱵᱚ ᱥᱚᱢᱟᱡᱽ ᱨᱮ ᱡᱮᱛᱮ ᱢᱤᱢᱤᱫᱴᱤᱡ ᱯᱚᱨᱤᱵᱟᱨ, ᱢᱤᱢᱤᱫᱴᱤᱡ ᱦᱚᱲ ᱦᱚᱸ ᱤᱧ ᱨᱤᱡ ᱠᱟᱱᱟ ᱠᱚ᱾ ᱟᱨ ᱱᱩᱠᱩ ᱟᱵᱚ ᱥᱚᱢᱟᱡᱽ, ᱪᱟᱦᱮ ᱥᱟᱱᱛᱟᱲ ᱥᱚᱢᱟᱡᱽ, ᱟᱹᱫᱤᱵᱟᱹᱥᱤ ᱥᱚᱢᱟᱡᱽ, ᱪᱮ ᱟᱵᱚ ᱡᱮᱛᱮ ᱦᱚᱲ ᱵᱚᱱ ᱵᱟᱧᱪᱟᱜ ᱢᱟ, ᱟᱞᱚ ᱵᱚᱱ ᱦᱟᱱᱛᱮ ᱱᱟᱛᱮᱜ ᱢᱟ, ᱟᱨ ᱡᱟᱦᱟᱸ ᱜᱮ ᱚᱫᱷᱤᱠᱟᱨ ᱠᱚ ᱢᱮᱱᱟᱜᱼᱟ, ᱟᱵᱚ ᱵᱚᱱ ᱵᱟᱧᱪᱟᱣᱟ, ᱵᱟᱧᱪᱟᱣ ᱟᱵᱚᱱ᱾ ᱟᱨ ᱡᱟᱦᱟᱸ ᱜᱮ ᱱᱚᱜᱼᱚᱭ ᱟᱹᱰᱤᱜᱟᱱ ᱱᱚᱜᱼᱚᱭ ᱡᱟᱦᱟᱸ ᱟᱵᱚ ᱵᱷᱟᱨᱚᱛ ᱛᱟᱞᱟᱨᱮ ᱟᱹᱰᱤᱜᱟᱱ ᱡᱤᱱᱤᱥ, ᱵᱷᱟᱨᱚᱛ ᱥᱚᱝᱵᱤᱫᱷᱟᱱ ᱵᱮᱱᱟᱣ ᱮᱱᱟ, ᱚᱱᱟ ᱛᱟᱞᱟᱨᱮ ᱟᱹᱰᱤᱜᱟᱱ ᱡᱤᱱᱤᱥ ᱠᱚ ᱯᱨᱟᱣᱫᱷᱟᱱ ᱢᱮᱱᱟᱜᱼᱟ, ᱚᱱᱟ ᱠᱚᱦᱚᱸ ᱪᱮᱫ ᱞᱮᱠᱟᱨᱮ ᱞᱟᱵᱷ ᱵᱚᱱ ᱧᱟᱢᱟ᱾ ᱛᱚ ᱱᱚᱣᱟ ᱠᱚ ᱥᱟᱱᱟᱢᱟᱜ ᱠᱚ ᱡᱩᱫᱤ ᱵᱟᱭ ᱧᱟᱢᱚᱜᱼᱟ, ᱮᱱᱠᱷᱟᱱ ᱠᱟᱛᱷᱟ ᱫᱚ ᱟᱵᱚ ᱫᱚ ᱱᱚᱝᱠᱟ ᱜᱮ ᱥᱟᱫᱷᱟᱨᱚᱱ ᱜᱮᱵᱚᱱ ᱛᱟᱦᱮᱱᱟ, ᱠᱟᱹᱡ ᱠᱟᱹᱡ ᱛᱮᱵᱚᱱ ᱟᱫᱚᱜᱼᱟ᱾ ᱢᱮᱱᱠᱷᱟᱱ ᱜᱚᱢᱠᱮ ᱛᱤᱠᱤᱱᱟᱜ ᱵᱤᱪᱟᱹᱨ ᱫᱚ ᱱᱤᱭᱟᱹ ᱜᱮ ᱠᱟᱱᱟ ᱡᱮ ᱟᱵᱚ ᱦᱚᱸ ᱮᱴᱟᱜ ᱥᱚᱢᱟᱡᱽ ᱞᱮᱠᱟ ᱠᱟᱛᱷᱟ ᱫᱚ ᱟᱵᱚ ᱦᱚᱸᱵᱚᱱ ᱞᱟᱦᱟᱜ ᱢᱟ᱾ ᱟᱫᱚ ᱮᱱᱠᱷᱟᱱ ᱪᱮᱫ ᱞᱮᱠᱟᱨᱮᱢ ᱞᱟᱦᱟ ᱫᱟᱲᱮᱭᱟᱜᱼᱟ? ᱛᱚ ᱵᱟᱨ ᱞᱮᱠᱟᱛᱮ ᱞᱟᱦᱟᱜᱼᱟ᱾ ᱢᱤᱫᱴᱮᱱ ᱫᱚ ᱟᱵᱚᱣᱟᱜ ᱡᱟᱦᱟᱸ ᱜᱮ ᱡᱩᱲᱩ ᱠᱚ ᱢᱮᱱᱟᱜᱼᱟ, ᱥᱟᱝᱵᱤᱫᱷᱟᱱᱤᱠ ᱡᱩᱲᱩ, ᱚᱱᱟ ᱠᱚ ᱦᱟᱛᱟᱣ᱾ ᱟᱨ ᱫᱚᱥᱟᱨ ᱫᱚ ᱟᱵᱚᱣᱟᱜ ᱡᱟᱦᱟᱸ ᱜᱮ ᱵᱟᱹᱲᱤᱡ ᱡᱤᱱᱤᱥ ᱠᱚ, ᱡᱟᱦᱟᱸ ᱱᱤᱛᱚᱜ ᱠᱟᱹᱲᱩᱨᱟᱢ ᱜᱚᱢᱠᱮ ᱛᱤᱠᱤᱱ ᱡᱟᱦᱟᱸ ᱠᱤᱱ ᱢᱮᱱ ᱠᱮᱫᱼᱟ ᱥᱚᱢᱟᱡᱽ ᱛᱟᱞᱟᱨᱮ, ᱛᱚ ᱱᱚᱣᱟ ᱠᱚᱦᱚᱸ ᱥᱩᱫᱷᱟᱹᱨ ᱦᱩᱭᱩᱜᱼᱟ᱾ ᱮᱱᱠᱷᱟᱱ ᱟᱵᱚ ᱱᱤᱛᱚᱜ ᱫᱚ ᱵᱟᱨ ᱞᱮᱠᱟ ᱞᱟᱹᱲᱦᱟᱹᱭ ᱦᱩᱭᱩᱜᱼᱟ᱾ ᱢᱤᱫᱴᱟᱝ ᱞᱟᱹᱲᱦᱟᱹᱭ ᱫᱚ ᱟᱵᱚ ᱥᱚᱨᱠᱟᱨ ᱥᱟᱞᱟᱜ ᱦᱚᱸᱵᱚᱱ ᱞᱟᱹᱲᱦᱟᱹᱭ ᱠᱟᱱ ᱜᱮᱭᱟ, ᱡᱟᱦᱟᱸ ᱟᱪᱟᱨ ᱵᱤᱪᱟᱹᱨ ᱪᱮ ᱡᱟᱦᱟᱱᱟᱜ ᱥᱚᱝᱵᱤᱫᱷᱟᱱ ᱠᱟᱹᱱᱩᱱ ᱦᱟᱛᱟᱣ ᱞᱟᱹᱜᱤᱫ᱾ ᱟᱨ ᱵᱟᱹᱠᱤ ᱡᱟᱦᱟᱸ ᱟᱵᱚ ᱥᱚᱢᱟᱡᱽ ᱛᱟᱞᱟᱨᱮ ᱡᱟᱦᱟᱸ ᱫᱩᱥᱢᱚᱱ ᱦᱚᱲ ᱠᱚ ᱨᱩᱠᱟᱹᱣᱮᱫ ᱠᱚᱣᱟ, ᱩᱱᱠᱩ ᱥᱟᱞᱟᱜ ᱦᱚᱸ ᱛᱟᱯᱟᱢ ᱦᱩᱭᱩᱜᱼᱟ᱾ ᱵᱟᱨ ᱞᱮᱠᱟ ᱟᱵᱚᱣᱟᱜ ᱛᱟᱯᱟᱢ ᱦᱩᱭᱩᱜ ᱠᱟᱱᱟ᱾ ᱚᱱᱟ ᱞᱮᱠᱟᱛᱮ ᱟᱵᱚ ᱱᱚᱣᱟ ᱛᱟᱯᱟᱢ ᱦᱩᱭᱩᱜᱼᱟ᱾ ᱟᱫᱚ ᱱᱚᱣᱟ ᱠᱚ ᱡᱩᱲᱩ ᱡᱟᱦᱟᱸ ᱞᱮᱠᱟ ᱟᱵᱚ ᱵᱚᱱ ᱢᱮᱱᱮᱫᱼᱟ ᱪᱮ ᱵᱟᱹᱠᱤ ᱥᱚᱢᱟᱡᱽ ᱞᱮᱠᱟ ᱵᱚᱱ ᱞᱟᱦᱟᱜ ᱢᱟ, ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱪᱟᱥᱵᱟᱥ ᱡᱮᱛᱮᱭᱟᱜ᱾ ᱟᱫᱚ ᱚᱱᱟ ᱞᱮᱠᱟ ᱫᱚ ᱥᱟᱝᱵᱤᱫᱷᱟᱱᱤᱠ ᱞᱮᱠᱟ ᱛᱮᱜᱮ ᱵᱟᱧᱪᱟᱜᱼᱟ᱾ ᱟᱫᱚ ᱮᱱᱠᱷᱟᱱ ᱜᱚᱢᱠᱮ ᱱᱚᱣᱟ ᱩᱭᱦᱟᱹᱨ ᱠᱮᱜᱼᱟ ᱡᱮ ᱱᱚᱣᱟ ᱱᱚᱜᱼᱚᱭ ᱡᱮ ᱦᱟᱥᱟ ᱵᱷᱟᱥᱟ ᱡᱟᱹᱛᱤ ᱫᱷᱚᱨᱚᱢ, ᱱᱚᱣᱟ ᱫᱚ ᱢᱤᱫᱴᱟᱝ ᱥᱟᱢᱩᱦᱤᱠ ᱮᱡᱮᱱᱰᱟ ᱠᱟᱱᱟ, ᱥᱚᱢᱟᱡᱽ ᱨᱮᱭᱟᱜ ᱮᱡᱮᱱᱰᱟ, ᱡᱮᱛᱮ ᱦᱚᱲᱟᱜ ᱠᱟᱱᱟ, ᱡᱮᱛᱮ ᱦᱚᱲᱟᱜ ᱠᱟᱱᱟ᱾ ᱡᱟᱦᱟᱸᱭ ᱱᱚᱰᱮ ᱵᱟᱭ ᱜᱚᱲᱚᱜ ᱠᱟᱱᱟ ᱩᱱᱤᱭᱟᱜ ᱦᱚᱸ ᱠᱟᱱᱟ, ᱟᱨ ᱡᱟᱦᱟᱸᱭ ᱜᱚᱲᱚᱜ ᱠᱟᱱ ᱢᱟ ᱩᱱᱤ ᱢᱟ ᱢᱮᱱᱟᱭ ᱜᱮᱭᱟ ᱩᱭᱦᱟᱹᱨ ᱠᱟᱛᱮ᱾ ᱞᱮᱠᱤᱱ ᱮᱱᱠᱷᱟᱱ ᱱᱚᱜᱼᱚᱭ ᱡᱮ ᱱᱩᱱᱟᱹᱜ ᱢᱟᱨᱟᱝ ᱡᱩᱲᱩ, ᱥᱟᱢᱩᱦᱤᱠ ᱡᱩᱲᱩ, ᱟᱫᱚ ᱱᱚᱣᱟ ᱫᱚ ᱮᱠᱞᱟ ᱛᱮᱫᱚ ᱵᱟᱭ ᱵᱟᱧᱪᱟᱜᱼᱟ᱾ ᱛᱚ ᱱᱚᱣᱟ ᱠᱚ ᱡᱟᱦᱟᱸ ᱜᱮ ᱥᱚᱢᱟᱡᱽ ᱨᱮᱭᱟᱜ ᱥᱩᱫᱷᱟᱹᱨ ᱠᱟᱹᱢᱤ ᱦᱚᱸ ᱮᱠᱞᱟ ᱛᱮ ᱵᱟᱭ ᱜᱟᱱᱚᱜᱼᱟ᱾ ᱟᱨ ᱡᱟᱦᱟᱸ ᱥᱟᱝᱵᱤᱫᱷᱟᱱᱤᱠ ᱡᱟᱦᱟᱸ ᱦᱚᱠ ᱚᱫᱷᱤᱠᱟᱨ ᱠᱚ ᱢᱮᱱᱟᱜᱼᱟ, ᱦᱟᱥᱟ ᱵᱷᱟᱥᱟ ᱡᱟᱹᱛᱤ ᱫᱷᱚᱨᱚᱢ, ᱱᱚᱣᱟ ᱦᱚᱸ ᱮᱠᱞᱟ ᱛᱮᱫᱚ ᱵᱟᱭ ᱜᱟᱱᱚᱜᱼᱟ᱾ ᱮᱱᱠᱷᱟᱱ ᱫᱚ ᱱᱚᱰᱮ ᱪᱮᱫ ᱧᱮᱞᱚᱜ ᱠᱟᱱᱟ ᱡᱮ ᱥᱮᱬᱟ ᱡᱩᱢᱤᱫ, ᱥᱮᱬᱟ ᱡᱩᱢᱤᱫ ᱟᱨ ᱥᱮᱬᱟ ᱟᱱᱫᱳᱞᱚᱱ ᱛᱮᱜᱮ ᱡᱮᱛᱮᱭᱟᱜ ᱵᱟᱧᱪᱟᱜᱼᱟ᱾ ᱪᱮᱫ ᱞᱮᱠᱟ ᱵᱟᱹᱠᱤ ᱮᱴᱟᱜ ᱥᱚᱢᱟᱡᱽ ᱠᱚᱦᱚᱸ ᱱᱚᱝᱠᱟ ᱛᱮᱜᱮ ᱞᱟᱦᱟ ᱟᱠᱟᱱᱟ᱾ ᱮᱱᱠᱷᱟᱱ ᱱᱚᱰᱮ ᱫᱚ ᱟᱵᱚ ᱟᱹᱫᱤᱵᱟᱹᱥᱤ ᱱᱚᱜᱼᱚᱭ ᱡᱮ ᱡᱷᱟᱲᱠᱷᱚᱸᱰ ᱟᱨ ᱫᱤᱥᱚᱢ ᱥᱟᱞᱟᱜ ᱛᱮ ᱟᱨᱦᱚᱸ ᱜᱨᱮᱴᱟᱨ ᱡᱷᱟᱲᱠᱷᱚᱸᱰ ᱨᱮ ᱟᱹᱰᱤ ᱜᱟᱱ ᱢᱮᱱᱟᱜ ᱵᱚ, ᱵᱤᱦᱟᱨ, ᱵᱟᱝᱜᱟᱞ, ᱟᱥᱟᱢ, ᱩᱲᱤᱥᱥᱟ᱾ ᱟᱫᱚ ᱚᱱᱟ ᱞᱮᱠᱟᱛᱮ ᱮᱱᱠᱷᱟᱱ ᱱᱚᱜᱼᱚᱭ ᱜᱚᱢᱠᱮ ᱱᱚᱣᱟ ᱡᱟᱦᱟᱸᱭ ᱧᱮᱞ ᱧᱟᱢ ᱠᱮᱜᱼᱟ ᱡᱮ ᱱᱚᱰᱮ ᱟᱵᱚ ᱴᱷᱮᱱ ᱡᱮᱛᱮᱭᱟᱜ ᱢᱮᱱᱟᱜᱼᱟ, ᱩᱱᱤ ᱞᱟᱹᱭ ᱟᱠᱟᱫ ᱜᱮᱭᱟ ᱟᱵᱚᱣᱟᱜ ᱢᱟᱱᱮ ᱦᱚᱲ ᱫᱟᱲᱮ ᱦᱚᱸ ᱢᱮᱱᱟᱜᱼᱟ, ᱵᱷᱳᱴ ᱫᱟᱲᱮ ᱦᱚᱸ ᱢᱮᱱᱟᱜᱼᱟ, ᱟᱨ ᱡᱮᱛᱮᱭᱟᱜ ᱞᱮᱠᱟᱱᱟᱜ ᱢᱮᱱᱟᱜᱼᱟ᱾ ᱚᱱᱟ ᱞᱮᱠᱟᱛᱮ ᱟᱹᱠᱤᱱᱟᱜ ᱩᱭᱦᱟᱹᱨ ᱞᱮᱠᱟ ᱛᱮᱫᱚ ᱥᱟᱸᱜᱮ ᱦᱚᱲᱟᱜ ᱡᱩᱢᱤᱫ, ᱥᱟᱸᱜᱮ ᱟᱱᱫᱳᱞᱚᱱ ᱛᱮᱜᱮ ᱱᱚᱣᱟ ᱠᱚᱫᱚ ᱵᱟᱧᱪᱟᱜᱼᱟ᱾ ᱮᱱᱠᱷᱟᱱ ᱮᱱᱠᱷᱟᱱ ᱚᱱᱟ ᱞᱮᱠᱟᱛᱮ ᱮᱱᱠᱷᱟᱱ ᱟᱵᱚ ᱵᱟᱨ ᱞᱮᱠᱟ ᱵᱚᱱ ᱠᱟᱹᱢᱤ ᱵᱚᱱ ᱮᱦᱚᱵ ᱠᱮᱜᱼᱟ᱾ ᱡᱟᱦᱟᱸ ᱜᱮ ᱥᱚᱝᱵᱤᱫᱷᱟᱱᱤᱠ ᱚᱫᱷᱤᱠᱟᱨ ᱢᱮᱱᱟᱜᱼᱟ, ᱚᱱᱟ ᱨᱮᱭᱟᱜ ᱠᱟᱛᱷᱟ ᱦᱚᱸᱵᱚᱱ ᱨᱟᱠᱟᱵᱮᱜᱼᱟ, ᱟᱨ ᱟᱵᱚ ᱛᱟᱞᱟᱨᱮ ᱡᱟᱦᱟᱸ ᱜᱮ ᱵᱟᱹᱲᱤᱡᱟᱜ ᱢᱮᱱᱟᱜᱼᱟ, ᱱᱚᱣᱟ ᱦᱚᱸ ᱟᱵᱚ ᱵᱚᱱ ᱪᱟᱵᱟᱭᱟ ᱟᱨ ᱵᱮᱥᱟᱜ ᱵᱚᱱ ᱟᱯᱱᱟᱨᱟ᱾ ᱱᱚᱣᱟ ᱡᱟᱵ ᱛᱚᱠ ᱱᱚᱣᱟ ᱠᱟᱹᱢᱤ ᱵᱟᱭ ᱦᱩᱭᱩᱜᱼᱟ, ᱮᱱᱠᱷᱟᱱ ᱥᱮᱬᱟ ᱡᱩᱢᱤᱫ ᱵᱟᱭ ᱵᱮᱱᱟᱜᱼᱟ᱾ ᱟᱫᱚ ᱚᱱᱟ ᱞᱮᱠᱟ ᱛᱮᱜᱮ ᱛᱮᱦᱮᱧ ᱟᱵᱚ ᱱᱚᱜᱼᱚᱭ ᱥᱚᱢᱟᱡᱽ ᱨᱮ ᱟᱹᱰᱤᱜᱟᱱ ᱱᱚᱜᱼᱚᱭ ᱟᱵᱚ ᱵᱮᱨᱮᱞ ᱫᱟᱜ ᱛᱮ ᱡᱟᱦᱟᱸ ᱱᱟᱥᱟ ᱯᱟᱱ ᱮᱢᱟᱱ ᱠᱚᱵᱚᱱ ᱪᱟᱵᱟᱭᱮᱫᱼᱟ᱾ ᱟᱫᱚ ᱚᱱᱟ ᱞᱮᱠᱟᱛᱮ ᱟᱵᱚ ᱱᱚᱣᱟ ᱠᱚ ᱛᱮᱦᱮᱧ ᱱᱚᱜᱼᱚᱭ ᱡᱮ ᱟᱹᱰᱤ ᱵᱚᱱ ᱠᱚᱢ ᱜᱮᱭᱟ, ᱞᱮᱠᱤᱱ ᱱᱚᱣᱟ ᱠᱚᱢ ᱫᱚ ᱵᱟᱵᱚᱱ ᱠᱚᱢᱟ, ᱵᱤᱪᱟᱹᱨ ᱢᱟᱨᱟᱝᱟ᱾ ᱢᱤᱫ ᱛᱮᱦᱮᱧ ᱜᱚᱢᱠᱮ ᱡᱟᱦᱟᱸ ᱞᱮᱠᱟ ᱥᱮᱬᱟ ᱞᱮᱵᱮᱞ ᱨᱮᱫᱚ ᱵᱤᱪᱟᱹᱨ ᱞᱮᱠᱟᱛᱮ ᱜᱚᱢᱠᱮ ᱠᱚ ᱧᱮᱞᱮ ᱠᱟᱱᱟ, ᱞᱮᱠᱤᱱ ᱜᱚᱢᱠᱮ ᱫᱚ ᱟᱡᱟᱜ ᱵᱤᱪᱟᱹᱨ ᱢᱟᱲᱟᱝᱟ᱾ ᱱᱚᱜᱼᱚᱭ ᱵᱚᱱ ᱧᱮᱞᱟ ᱜᱚᱢᱠᱮ ᱮᱠᱞᱟ ᱜᱮᱭᱟᱭ ᱥᱮᱬᱟ ᱞᱮᱵᱮᱞ ᱨᱮ, ᱡᱟᱦᱟᱸ ᱞᱮᱠᱟ MLA, MP ᱭᱟ ᱯᱟᱣᱟᱨ ᱞᱮᱠᱟᱛᱮ ᱜᱚᱢᱠᱮ ᱫᱚ ᱵᱟᱹᱱᱩᱜ ᱮᱭᱟ᱾ ᱱᱤᱛᱚᱜ ᱩᱱᱤᱭᱟᱜ MLA, MP ᱚᱠᱚᱭ ᱦᱚᱸ ᱵᱟᱠᱚ ᱜᱚᱲᱚᱣᱟᱭ ᱠᱟᱱᱟ, ᱞᱮᱠᱤᱱ ᱮᱠᱞᱟ ᱜᱮᱭᱟ᱾ ᱮᱠᱞᱟ ᱜᱮ ᱨᱮᱦᱚᱸ ᱱᱩᱭ ᱢᱟᱱᱮ ᱞᱟᱜᱟᱣ ᱟᱠᱟᱱᱟᱭ᱾ ᱪᱮᱫ ᱞᱟᱹᱜᱤᱫ? ᱩᱱᱤᱭᱟᱜ ᱵᱤᱪᱟᱹᱨ ᱢᱟᱲᱟᱝ᱾ ᱦᱚᱲ ᱫᱚᱢ ᱡᱟᱦᱟᱸ ᱛᱤᱱᱟᱹᱜ ᱜᱮ, ᱞᱮᱠᱤᱱ ᱵᱤᱪᱟᱹᱨ ᱢᱟᱲᱟᱝ ᱜᱮᱭᱟ, ᱢᱟᱨᱟᱝ ᱜᱮᱭᱟ, ᱮᱱᱠᱷᱟᱱ ᱟᱢ ᱡᱚᱛᱚ ᱦᱚᱲᱮᱢ ᱯᱟᱹᱰᱩ ᱫᱟᱲᱮᱭᱟᱠᱚᱣᱟ᱾ ᱚᱱᱟ ᱞᱮᱠᱟᱛᱮ ᱡᱚᱛᱚ ᱦᱚᱲ ᱱᱚᱜᱼᱚᱭ ᱵᱚᱱ ᱯᱟᱹᱰᱩ ᱠᱟᱛᱮ ᱟᱵᱚ ᱵᱚᱱ ᱡᱤᱛᱠᱟᱹᱨ ᱟᱠᱟᱱᱟ ᱟᱹᱰᱤᱜᱟᱱ ᱡᱤᱱᱤᱥ᱾ ᱟᱫᱚ ᱚᱱᱟ ᱞᱮᱠᱟᱛᱮ ᱱᱤᱛᱚᱜ ᱦᱩᱭᱩᱜ ᱠᱟᱱᱟ ᱪᱮ, ᱱᱚᱣᱟ ᱨᱮ ᱥᱟᱸᱜᱮ ᱦᱚᱲ ᱟᱵᱚ ᱪᱮᱫ ᱞᱮᱠᱟᱨᱮ ᱱᱚᱰᱮ ᱵᱚᱱ ᱡᱩᱢᱤᱫ ᱫᱟᱲᱮᱭᱟᱠᱚᱣᱟ, ᱵᱟᱹᱠᱤ ᱠᱚᱦᱚᱸ ᱵᱚᱱ ᱜᱟᱛᱮ ᱠᱚᱣᱟ᱾ ᱟᱨ ᱱᱩᱠᱩ ᱱᱚᱰᱮ ᱡᱟᱦᱟᱸ ᱜᱮᱠᱚ ᱵᱤᱨᱳᱫᱷᱮᱜᱼᱟ, ᱱᱩᱠᱩ ᱦᱚᱸ ᱱᱟᱜ ᱩᱱᱟᱹᱜ ᱫᱚ ᱵᱟᱹᱲᱤᱡ ᱦᱚᱲ ᱫᱚ ᱵᱟᱹᱱᱩᱜ ᱠᱚᱣᱟ, ᱱᱩᱠᱩ ᱦᱚᱸ ᱚᱱᱟ ᱛᱟᱞᱟ ᱠᱷᱚᱱ ᱵᱮᱥ ᱦᱚᱲ ᱦᱚᱸ ᱢᱮᱱᱟᱜ ᱠᱚᱣᱟ᱾ ᱟᱫᱚ ᱱᱩᱠᱩ ᱛᱟᱞᱟ ᱠᱷᱚᱱ ᱦᱚᱸ ᱟᱵᱚ ᱚᱱᱠᱟᱱ ᱦᱚᱲ ᱵᱟᱪᱷᱟᱣ ᱠᱚ ᱥᱮᱞᱮᱫ ᱠᱟᱛᱮ ᱱᱩᱠᱩ ᱥᱟᱞᱟᱜ ᱦᱚᱸ ᱜᱟᱯᱟᱞᱢᱟᱨᱟᱣ ᱦᱩᱭᱩᱜᱼᱟ᱾ ᱱᱚᱝᱠᱟᱱᱟᱜ ᱵᱤᱨᱳᱫᱷ ᱫᱚ ᱪᱮᱫᱟᱜ? ᱟᱫᱚ ᱱᱚᱣᱟ ᱢᱟ ᱛᱮᱦᱮᱧ ᱵᱮᱠᱛᱤᱜᱚᱛ ᱢᱟ ᱵᱟᱝ ᱠᱟᱱᱟ, ᱱᱚᱣᱟ ᱫᱚ ᱡᱮᱛᱮ ᱦᱚᱲᱟᱜ ᱠᱟᱱᱟ᱾ ᱟᱫᱚ ᱚᱱᱟ ᱞᱮᱠᱟᱛᱮ ᱟᱵᱚ ᱱᱚᱣᱟ ᱡᱟᱹᱨᱤ ᱛᱟᱦᱮᱱ ᱢᱟ, ᱟᱨ ᱱᱚᱣᱟ ᱞᱟᱹᱲᱦᱟᱹᱭ ᱫᱚ ᱱᱚᱝᱠᱟ ᱡᱟᱹᱨᱤ ᱛᱟᱦᱮᱱ ᱜᱮᱭᱟ᱾ ᱟᱨ ᱱᱚᱣᱟ ᱦᱩᱭ ᱫᱟᱲᱮᱭᱟᱜᱼᱟ ᱟᱨᱦᱚᱸ ᱛᱤᱱᱟᱹᱜ ᱥᱮᱨᱢᱟ ᱪᱟᱞᱟᱜᱼᱟ, ᱞᱮᱠᱤᱱ ᱟᱵᱚ ᱡᱩᱫᱤ ᱱᱚᱝᱠᱟ ᱠᱟᱛᱮᱫ ᱜᱮ ᱟᱵᱚ ᱞᱟᱜᱟᱛᱟᱨ ᱟᱵᱚ ᱡᱟᱹᱨᱤ ᱛᱟᱦᱮᱱᱟ, ᱮᱱᱠᱷᱟᱱ ᱢᱤᱫ ᱫᱤᱱ ᱵᱟᱝ ᱢᱤᱫ ᱫᱤᱱ ᱠᱚ ᱵᱩᱡᱷᱟᱹᱣ ᱜᱮᱭᱟ᱾ ᱟᱵᱚᱨᱤᱡ ᱦᱚᱲ ᱫᱚ ᱜᱚᱢᱠᱮ ᱢᱮᱱ ᱞᱮᱠᱷᱟᱡ ᱟᱹᱰᱤ ᱥᱞᱳ ᱠᱚ ᱵᱩᱡᱷᱟᱹᱜᱼᱟ, ᱟᱹᱰᱤ ᱵᱟᱹᱭ ᱵᱟᱹᱭ ᱛᱮᱠᱚ ᱵᱩᱡᱷᱟᱹᱜᱼᱟ᱾ ᱮᱱᱛᱮ ᱩᱱᱠᱩ ᱛᱮᱦᱮᱧ ᱜᱚᱢᱠᱮᱭᱟᱜ ᱵᱤᱪᱟᱹᱨ ᱞᱮᱠᱟᱛᱮ ᱟᱵᱚ ᱫᱚ ᱟᱹᱰᱤ ᱞᱚᱜᱚᱱ ᱱᱚᱣᱟ ᱠᱚᱵᱚᱱ ᱧᱮᱞ ᱧᱟᱢᱮᱫ ᱛᱮ ᱜᱚᱢᱠᱮ ᱵᱚᱱ ᱯᱟᱸᱡᱟ ᱦᱟᱠᱟᱫᱮᱭᱟ᱾ ᱟᱫᱚ ᱱᱩᱠᱩ ᱦᱚᱸ ᱚᱱᱠᱟᱜᱮ ᱱᱩᱠᱩ ᱛᱷᱚᱲᱟ ᱥᱚᱢᱚᱭ ᱞᱟᱜᱟᱜ ᱠᱟᱱᱟ᱾ ᱟᱫᱚ ᱚᱱᱟ ᱞᱮᱠᱟᱛᱮ ᱟᱵᱚ ᱵᱟᱹᱠᱤ ᱡᱤᱱᱤᱥ ᱠᱚ ᱡᱟᱦᱟᱸ ᱢᱮᱱᱟᱜᱼᱟ, ᱟᱫᱚ ᱚᱱᱟ ᱤᱫᱤ ᱠᱟᱛᱮ ᱟᱵᱚ ᱞᱮᱛᱟᱲ ᱜᱮ ᱱᱚᱝᱠᱟ ᱟᱵᱚ ᱦᱚᱸᱵᱚᱱ ᱯᱨᱚᱭᱟᱥᱟ, ᱟᱨᱦᱚᱸ ᱥᱟᱸᱜᱮ ᱛᱮ ᱥᱟᱸᱜᱮ ᱵᱟᱹᱠᱤ ᱠᱚᱦᱚᱸ ᱱᱚᱣᱟ ᱨᱮᱵᱚᱱ ᱜᱟᱛᱮ ᱠᱚᱣᱟ᱾ ᱟᱨ ᱚᱱᱠᱟ ᱠᱟᱛᱮ ᱡᱟᱦᱟᱸ ᱨᱮᱜᱮ ᱱᱚᱝᱠᱟ ᱦᱩᱭᱩᱜᱼᱟ, ᱟᱵᱚ ᱞᱮᱛᱟᱲ ᱜᱮ ᱯᱟᱥᱱᱟᱣ ᱟᱠᱟ ᱨᱮᱜᱮ ᱵᱚᱱ ᱛᱟᱦᱮᱱᱟ᱾ ᱡᱟᱦᱟᱸ ᱚᱱᱟ ᱥᱟᱢᱟᱡᱤᱠ ᱦᱩᱭᱩᱜ, ᱨᱟᱡᱽᱱᱤᱛᱤᱠ ᱦᱩᱭᱩᱜ, ᱫᱚ ᱠᱷᱟᱴᱚ ᱢᱟᱪᱷᱟᱛᱮ ᱱᱤᱭᱟᱹ ᱜᱮ᱾ ᱢᱟ ᱛᱮᱦᱮᱧ ᱱᱚᱣᱟ ᱟᱵᱚ ᱵᱚᱱ ᱥᱮᱴᱮᱨ ᱟᱠᱟᱱᱟ, ᱟᱨ ᱱᱚᱣᱟ ᱫᱚ ᱡᱟᱹᱨᱤ ᱛᱟᱦᱮᱱ ᱢᱟᱜᱮ, ᱛᱮᱦᱮᱧ ᱵᱟᱝ ᱜᱟᱯᱟ ᱟᱵᱚ ᱵᱚᱱ ᱥᱟᱠᱥᱮᱥᱚᱜ ᱜᱮᱭᱟ, ᱟᱨ ᱱᱚᱣᱟ ᱦᱚᱸ ᱴᱷᱤᱠᱚᱜᱼᱟ᱾ ᱟᱨ ᱟᱵᱚᱣᱟᱜ ᱱᱚᱣᱟ ᱩᱭᱦᱟᱹᱨ ᱛᱟᱦᱮᱸ ᱠᱟᱱᱟ ᱡᱮ ᱱᱚᱣᱟ ᱫᱚ ᱡᱮᱛᱮ ᱦᱚᱲ ᱞᱮᱠᱟᱛᱮ, ᱥᱟᱸᱜᱮ ᱦᱚᱲᱛᱮ ᱡᱩᱫᱤ ᱱᱚᱣᱟ ᱵᱚᱱ ᱡᱩᱢᱤᱫ ᱞᱮᱠᱟᱛᱮ ᱵᱚᱱ ᱧᱮᱞ ᱧᱟᱢᱟ, ᱛᱮᱦᱮᱧ ᱟᱵᱚ ᱫᱚ ᱵᱚᱸᱜᱟ ᱵᱩᱨᱩ ᱠᱷᱚᱱ ᱦᱚᱸ ᱥᱮᱬᱟ ᱞᱮᱠᱟᱛᱮ ᱵᱚᱱ ᱧᱮᱞ ᱧᱟᱢᱮᱜᱼᱟ᱾ ᱵᱚᱸᱜᱟ ᱵᱩᱨᱩ ᱫᱚ ᱥᱤᱢᱵᱚᱞᱤᱠ ᱠᱟᱱᱟ, ᱞᱮᱠᱤᱱ ᱱᱚᱰᱮ ᱦᱚᱸ ᱱᱚᱣᱟ ᱧᱩᱛᱩᱢ ᱛᱮ ᱢᱟᱱᱮ ᱥᱟᱞ ᱨᱮ ᱢᱤᱫ ᱫᱷᱟᱣ ᱡᱩᱫᱤ ᱵᱚᱱ ᱡᱟᱣᱨᱟᱜᱼᱟ ᱯᱩᱨᱟᱹ ᱥᱟᱱᱛᱟᱲ, ᱮᱱᱠᱷᱟᱱ ᱱᱚᱣᱟ ᱵᱤᱪᱟᱹᱨ ᱛᱮᱜᱮ ᱵᱟᱹᱠᱤ ᱮᱴᱟᱜ ᱥᱚᱢᱟᱡᱽ ᱨᱤᱱ ᱮᱴᱟᱜ ᱡᱟᱹᱛᱤ ᱠᱚᱦᱚᱸ ᱠᱚ ᱧᱮᱞ ᱵᱟ ᱱᱩᱠᱩ ᱟᱹᱰᱤ ᱢᱟᱨᱟᱝ ᱡᱩᱢᱤᱫ ᱢᱮᱱᱟᱜᱼᱟ᱾ ᱚᱱᱟ ᱠᱟᱱᱟ᱾ ᱠᱮᱵᱚᱞ ᱱᱚᱰᱮ ᱠᱷᱟᱹᱞᱤ ᱱᱚᱰᱮᱱ ᱠᱚ ᱦᱚᱲ ᱵᱚᱱ ᱵᱚᱸᱜᱟᱭ ᱛᱮᱫᱚ ᱵᱟᱪᱟᱜᱼᱟ? ᱵᱟᱭ ᱵᱟᱪᱟᱜᱼᱟ᱾ ᱞᱮᱠᱤᱱ ᱱᱚᱰᱮ ᱜᱮ ᱡᱩᱫᱤ ᱯᱩᱨᱟᱹ ᱫᱤᱥᱚᱢ ᱨᱤᱱ ᱦᱚᱲ ᱟᱹᱜᱩ ᱠᱟᱛᱮ ᱵᱚᱱ ᱦᱤᱡᱩᱜᱼᱟ, ᱮᱱᱠᱷᱟᱱ ᱱᱚᱣᱟ ᱟᱹᱛᱩ ᱨᱮᱭᱟᱜ ᱧᱩᱛᱩᱢ ᱦᱚᱸ ᱵᱟᱲᱦᱟᱜᱼᱟ᱾ ᱵᱟᱲᱦᱟᱜᱼᱟ ᱪᱮ ᱵᱟᱝ? ᱵᱟᱝᱠᱟ ᱵᱩᱨᱩ ᱱᱚᱣᱟ ᱯᱚᱴᱚᱢᱫᱟ ᱟᱹᱛᱩ ᱱᱩᱱᱟᱹᱜ ᱦᱚᱲ ᱠᱚ ᱡᱟᱣᱨᱟᱜ ᱠᱟᱱᱟ, ᱱᱚᱰᱮᱱᱟᱜ ᱦᱚᱸ ᱫᱚ ᱧᱩᱛᱩᱢ ᱵᱟᱲᱦᱟᱜᱼᱟ, ᱟᱨ ᱟᱵᱚᱣᱟᱜ ᱥᱮᱬᱟ ᱧᱩᱛᱩᱢ ᱦᱚᱸ ᱪᱮ ᱥᱮᱬᱟ ᱡᱩᱢᱤᱫ ᱦᱚᱸ ᱧᱮᱞ ᱧᱟᱢᱚᱜᱼᱟ ᱥᱟᱱᱛᱟᱲ ᱠᱚᱣᱟᱜ᱾ ᱛᱚ ᱛᱚᱵᱮ ᱛᱚ ᱵᱟᱧᱪᱟᱜᱼᱟ᱾ ᱟᱫᱚ ᱚᱱᱟ ᱞᱮᱠᱟ ᱛᱮᱫᱚ ᱦᱩᱭᱩᱜᱼᱟ, ᱞᱮᱠᱤᱱ ᱱᱩᱠᱩ ᱱᱤᱛᱚᱜ ᱠᱚᱢ ᱠᱚ ᱩᱭᱦᱟᱹᱨᱟ, ᱠᱟᱹᱴᱤᱡ ᱠᱚ ᱩᱭᱦᱟᱹᱨᱟ, ᱵᱟᱠᱚ ᱵᱩᱡᱷᱟᱹᱜ ᱜᱮᱭᱟ᱾ ᱟᱫᱚ ᱚᱱᱟ ᱞᱮᱠᱟᱛᱮ ᱴᱷᱤᱠ ᱜᱮᱭᱟ, ᱟᱵᱚ ᱱᱚᱣᱟ ᱛᱮᱦᱮᱧᱟᱜ ᱡᱟᱦᱟᱸ ᱦᱩᱭᱱᱟ, ᱱᱚᱰᱮ ᱦᱮᱡ ᱮᱱᱟ, ᱱᱚᱣᱟ ᱜᱮ ᱟᱵᱚᱣᱟᱜ ᱫᱚ ᱥᱟᱠᱥᱮᱥ, ᱱᱚᱣᱟ ᱜᱮ ᱡᱤᱛᱠᱟᱹᱨ᱾ ᱛᱤᱱᱟᱹᱜ ᱠᱟᱹᱢᱤ ᱦᱩᱭᱱᱟ ᱵᱟᱭ ᱦᱩᱭᱱᱟ, ᱨᱟᱠᱟᱵ ᱮᱱᱟᱢ ᱵᱟᱢ ᱨᱟᱠᱟᱵ, ᱚᱱᱟ ᱟᱞᱟᱜᱽ ᱠᱟᱛᱷᱟ ᱠᱟᱱᱟ᱾ ᱱᱚᱰᱮ ᱥᱮᱴᱮᱨ ᱮᱱᱟ, ᱜᱟᱞᱢᱟᱨᱟᱣ ᱠᱮᱫ, ᱱᱚᱣᱟ ᱜᱮ ᱡᱤᱛᱠᱟᱹᱨ ᱫᱚ ᱦᱩᱭᱱᱟ᱾ ᱜᱟᱯᱟ ᱱᱟᱜ ᱵᱚᱱ ᱡᱤᱛᱠᱟᱹᱨᱚᱜ ᱜᱮᱭᱟ ᱵᱟᱹᱠᱤᱭᱟᱜ ᱡᱤᱱᱤᱥ ᱠᱚ᱾ ᱟᱫᱚ ᱚᱱᱟ ᱞᱮᱠᱟᱛᱮ ᱡᱟᱦᱟᱸ ᱜᱮ ᱱᱚᱰᱮ ᱵᱚᱱ ᱦᱮᱡ ᱮᱱᱟ, ᱴᱷᱤᱠ ᱜᱮᱭᱟ᱾ ᱟᱨ ᱜᱚᱢᱠᱮ ᱛᱤᱠᱤᱱ ᱱᱤᱛᱚᱜ ᱟᱹᱠᱤᱱᱟᱜ ᱥᱣᱟᱥᱛᱷ ᱠᱚ ᱢᱟᱱᱮ ᱟᱹᱰᱤ ᱵᱟᱹᱲᱤᱡ ᱫᱚ ᱵᱟᱹᱱᱩᱜᱼᱟ, ᱟᱹᱰᱤ ᱴᱷᱤᱠ ᱦᱚᱸ ᱵᱟᱝ, ᱞᱮᱠᱤᱱ ᱱᱤᱛᱚᱜ ᱰᱟᱠᱛᱚᱨ ᱞᱮᱠᱟᱛᱮ ᱟᱹᱰᱤᱜᱟᱱ ᱛᱷᱚᱲᱟ ᱢᱟᱱᱟ ᱠᱚ ᱢᱮᱱᱟᱜᱼᱟ, ᱟᱹᱰᱤᱜᱟᱱ ᱰᱷᱮᱨ ᱫᱟᱣᱟ ᱠᱚ ᱮᱢᱟᱱ ᱠᱚ᱾ ᱟᱫᱚ ᱚᱱᱟ ᱞᱮᱠᱟᱛᱮ ᱟᱹᱠᱤᱱ ᱢᱮᱱᱟᱜ ᱠᱤᱱ ᱜᱮᱭᱟ, ᱞᱮᱠᱤᱱ ᱮᱱ ᱨᱮᱦᱚᱸ ᱟᱹᱠᱤᱱ ᱵᱤᱪᱟᱹᱨ ᱞᱮᱠᱟᱛᱮ ᱫᱚᱠᱤᱱ ᱮᱢᱮᱫ ᱜᱮᱭᱟ᱾